ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱵᱷᱟᱨᱚᱛᱤᱭᱚ ᱡᱚᱱᱚᱛᱟ ᱯᱟᱨᱴᱤ ᱢᱮᱱᱫᱚ ᱵᱤᱡᱮᱯᱤ ᱫᱚᱞ ᱵᱟᱹᱭ ᱵᱟᱹᱭᱛᱮ ᱧᱩᱨᱦᱟᱹᱜ ᱥᱮᱫ ᱢᱚᱦᱰᱟᱭᱮᱱᱟ ᱥᱮ ᱪᱮᱫ? 2024 ᱥᱚᱱ ᱤᱞᱮᱠᱥᱚᱱ ᱨᱮ ᱠᱚᱨᱱᱟᱴᱚᱠ ᱨᱮᱭᱟᱜ ᱥᱤᱜᱽᱱᱮᱞ ᱜᱮᱭ ᱞᱟᱹᱭ ᱮᱫᱟ ᱡᱮ ᱵᱷᱟᱨᱚᱛᱵᱟᱥᱤ ᱨᱮᱱ ᱦᱚᱲ ᱠᱚᱫᱚ ᱵᱷᱟᱨᱚᱛᱤᱭᱚ ᱡᱚᱱᱚᱛᱟ ᱫᱚᱞ ᱫᱚᱠᱚ ᱟᱹᱲᱤᱥᱟᱜ ᱜᱮᱭᱟ ᱥᱮ ᱪᱮᱫ? ᱟᱨ ᱚᱱᱟ ᱛᱮᱜᱮ ᱠᱚᱨᱱᱟᱴᱚᱠ ᱨᱮᱭᱟᱜ ᱨᱮᱡᱟᱞᱴ ᱫᱚ ᱵᱤᱡᱮᱯᱤᱭᱟᱜ, ᱠᱚᱝᱜᱨᱮᱥᱟᱜ ᱫᱚ ᱟᱹᱰᱤ ᱢᱚᱡᱽ ᱟᱨ ᱵᱤᱡᱮᱯᱤᱭᱟᱜ ᱫᱚ ᱟᱹᱰᱤ ᱵᱟᱹᱲᱤᱡ ᱨᱮᱡᱟᱞᱴ ᱩᱰᱩᱝ ᱮᱱ ᱛᱟᱠᱚᱣᱟ᱾ 224 ᱜᱚᱴᱟᱝ ᱥᱤᱴ ᱨᱮ, ᱥᱤᱴ ᱵᱷᱤᱛᱨᱤ ᱨᱮᱦᱚᱸ ᱵᱤᱡᱮᱯᱤ ᱫᱚᱞ ᱫᱚ ᱯᱮ ᱦᱟᱹᱴᱤᱧ ᱨᱮᱭᱟᱜ ᱢᱤᱫ ᱦᱟᱹᱴᱤᱧ ᱦᱚᱸ ᱢᱚᱡᱽ ᱛᱮ ᱵᱟᱭ ᱯᱩᱨᱟᱹᱣ ᱞᱮᱫ ᱛᱟᱠᱚᱣᱟ᱾ ᱚᱛᱷᱚᱪᱚ ᱵᱷᱟᱨᱚᱛᱤᱭᱚ ᱡᱚᱱᱚᱛᱟ ᱫᱚᱞ ᱠᱷᱚᱱ ᱫᱚ ᱥᱴᱟᱨ ᱠᱮᱢᱯᱮᱱᱟᱨ ᱠᱚ ᱛᱟᱦᱮᱸ ᱠᱟᱱᱟ 40 ᱡᱚᱱ᱾ ᱚᱱᱟ ᱛᱟᱞᱟᱨᱮ ᱟᱥᱟᱢ ᱥᱤᱮᱢ ᱰᱚᱠᱴᱚᱨ ᱦᱤᱢᱚᱱᱛᱚ ᱵᱤᱥᱥᱚ ᱥᱚᱨᱢᱟᱣᱟᱜ ᱞᱤᱥᱴ ᱦᱚᱸ ᱛᱟᱦᱮᱸ ᱠᱟᱱᱟ᱾ ᱚᱱᱠᱟ ᱞᱮᱠᱟ ᱛᱮᱦᱚᱸ ᱛᱤᱦᱤᱧ ᱠᱚᱨᱱᱟᱴᱚᱠ ᱵᱟᱥᱤ ᱠᱚᱫᱚ ᱥᱮ ᱵᱷᱳᱴᱟᱨᱥ ᱠᱚᱫᱚ ᱵᱷᱟᱨᱚᱛᱤᱭᱚ ᱡᱚᱱᱚᱛᱟ ᱫᱚᱞ ᱫᱚ ᱵᱟᱝ ᱠᱚ ᱟᱸᱜᱚᱪ ᱞᱮᱫᱮᱭᱟ᱾ ᱧᱮᱞ ᱞᱮᱠᱷᱟᱱ ᱵᱚ, ᱥᱴᱟᱨ ᱠᱮᱢᱯᱮᱱᱟᱨ ᱞᱮᱠᱟᱛᱮ 40 ᱡᱚᱱ ᱠᱚ ᱛᱟᱦᱮᱸ ᱠᱟᱱ ᱨᱮᱦᱚᱸ ᱵᱷᱟᱨᱚᱛᱤᱭᱚ ᱡᱚᱱᱚᱛᱟ ᱫᱚᱞᱟᱜ ᱠᱮᱢᱯᱮᱱᱟᱨ ᱥᱮ ᱨᱮᱞᱤ ᱛᱟᱦᱮᱸ ᱠᱟᱱ ᱛᱟᱠᱚᱣᱟ 9124 ᱜᱚᱴᱟᱝ ᱟᱨ ᱨᱳᱰ ᱥᱳ ᱛᱟᱦᱮᱸ ᱠᱟᱱᱟ 1377 ᱜᱚᱴᱟᱝ᱾ ᱢᱳᱫᱤᱭᱟᱜ ᱜᱮ ᱛᱟᱦᱮᱸ ᱠᱟᱱᱟ, ᱥᱟᱵᱷᱟ ᱛᱟᱦᱮᱸ ᱠᱟᱱ ᱛᱟᱭᱟ 19 ᱜᱚᱴᱟᱝ, ᱚᱢᱤᱛ ᱥᱟᱦ ᱛᱟᱦᱮᱸ ᱠᱟᱱᱟ, ᱨᱮᱞᱤ ᱛᱟᱦᱮᱸ ᱠᱟᱱᱟ 16 ᱜᱚᱴᱟᱝ ᱟᱨ ᱨᱳᱰ ᱥᱳ ᱛᱟᱦᱮᱸ ᱠᱟᱱ ᱛᱟᱭᱟ 15 ᱜᱚᱴᱟᱝ᱾ ᱡᱳᱜᱤ ᱟᱫᱤᱛᱛᱚᱱᱟᱛᱷᱟᱜ ᱛᱟᱦᱮᱸ ᱠᱟᱱᱟ ᱱᱚᱭ ᱜᱚᱴᱟᱝ, ᱨᱳᱰ ᱥᱳ ᱛᱟᱦᱮᱸ ᱠᱟᱱᱟ ᱯᱮᱭᱟ᱾ ᱮᱱ ᱨᱮᱦᱚᱸ ᱵᱷᱟᱨᱚᱛᱤᱭᱚ ᱡᱚᱱᱚᱛᱟ ᱫᱚᱞ ᱠᱚᱨᱱᱟᱴᱚᱠ ᱵᱟᱥᱤ ᱫᱚ ᱵᱟᱝ ᱠᱚ ᱟᱸᱡᱚᱢ ᱞᱮᱫ ᱛᱟᱭᱟ ᱥᱮ ᱵᱟᱝ ᱠᱚ ᱟᱸᱜᱚᱪ ᱞᱮᱫᱮᱭᱟ᱾ ᱩᱱᱠᱩᱣᱟᱜ ᱛᱩᱞᱚᱱᱟ ᱞᱮᱠᱟᱛᱮ ᱵᱚᱱ ᱧᱮᱞ ᱞᱮᱠᱷᱟᱱ ᱠᱚᱝᱜᱨᱮᱥ ᱫᱚᱞᱟᱜ ᱨᱮᱞᱤ ᱟᱨ ᱨᱳᱰ ᱥᱳ ᱫᱚ ᱟᱹᱰᱤ ᱠᱚᱢ ᱛᱟᱦᱮᱸ ᱠᱟᱱᱟ᱾ ᱠᱚᱝᱜᱨᱮᱥ ᱫᱚᱞᱟᱜ ᱛᱟᱦᱮᱸ ᱠᱟᱱᱟ ᱢᱟᱛᱨᱚ 173 ᱨᱮᱞᱤ ᱟᱨ 55 ᱜᱚᱴᱟᱝ ᱨᱳᱰ ᱥᱳ᱾ ᱚᱱᱟ ᱛᱟᱞᱟᱨᱮ ᱯᱨᱤᱭᱚᱝᱠᱟ ᱜᱟᱱᱫᱷᱤ ᱠᱚᱝᱜᱨᱮᱥ ᱱᱮᱛᱨᱤᱭᱟᱜ ᱛᱟᱦᱮᱸ ᱠᱟᱱᱟ 19 ᱜᱚᱴᱟᱝ ᱢᱟᱛᱨᱚ᱾ ᱮᱱ ᱛᱮᱦᱚᱸ ᱵᱷᱟᱨᱚᱛᱤᱭᱚ ᱡᱚᱱᱚᱛᱟ ᱫᱚᱞᱟᱜ ᱠᱟᱛᱷᱟ ᱵᱟᱝ ᱠᱚ ᱥᱮᱱ ᱟᱠᱟᱫᱼᱟ ᱠᱚᱨᱱᱟᱴᱚᱠ ᱵᱟᱥᱤ ᱠᱚᱫᱚ᱾ ᱚᱱᱟᱛᱮ ᱵᱩᱡᱷᱟᱹᱣ ᱧᱟᱢᱚᱜ ᱠᱟᱱᱟ, 2024 ᱥᱚᱱ ᱨᱮᱫᱚ ᱵᱷᱟᱨᱚᱛᱤᱭᱚ ᱡᱚᱱᱚᱛᱟ ᱯᱟᱨᱴᱤ ᱫᱚᱞᱟᱜ ᱫᱚ ᱵᱟᱹᱲᱤᱡ ᱫᱤᱱ ᱥᱮᱴᱮᱨᱮᱱ ᱛᱟᱭᱟ ᱥᱮ ᱪᱮᱫ? ᱮᱱᱛᱮᱫ ᱪᱮᱫᱟᱜ 224 ᱜᱚᱴᱟᱝ ᱥᱤᱴ ᱵᱷᱤᱛᱨᱤ ᱨᱮ ᱠᱚᱝᱜᱨᱮᱥ ᱫᱚᱞᱮ ᱧᱟᱢ ᱠᱮᱫᱟ 138 ᱜᱚᱴᱟᱝ, ᱵᱤᱡᱮᱯᱤ ᱧᱟᱢ ᱠᱮᱫᱟ 62 ᱜᱚᱴᱟᱝ ᱥᱤᱴ, ᱡᱮᱰᱤᱮᱥ ᱮ ᱧᱟᱢ ᱠᱮᱫᱟ 20 ᱜᱚᱴᱟᱝ ᱟᱨ ᱱᱤᱨᱫᱚᱞᱤᱭᱚ ᱠᱚ ᱧᱟᱢ ᱠᱮᱫᱟ ᱯᱩᱱᱭᱟ᱾ ᱛᱚ ᱚᱱᱟ ᱞᱮᱠᱟᱛᱮ ᱵᱩᱡᱷᱟᱹᱜ ᱠᱟᱱᱟ ᱫᱟᱨᱟᱭ ᱠᱟᱱ 2024 ᱥᱚᱱ ᱨᱮᱭᱟᱜ ᱡᱮᱱᱟᱨᱮᱞ ᱤᱞᱮᱠᱥᱚᱱ ᱨᱮᱭᱟᱜ ᱤᱝᱜᱤᱛ ᱵᱚᱱ ᱧᱟᱢ ᱫᱟᱲᱮᱭᱟᱜ ᱠᱟᱱᱟ ᱡᱮ ᱯᱟᱥᱮᱡ ᱵᱷᱟᱨᱚᱛᱵᱟᱹᱥᱤ ᱫᱚ ᱢᱳᱫᱤ ᱜᱚᱢᱠᱮᱭᱟᱜ ᱠᱟᱛᱷᱟ ᱫᱚ ᱵᱷᱟᱨᱚᱛ ᱨᱮᱱ ᱵᱷᱳᱴᱟᱨᱥ ᱠᱚᱫᱚ ᱵᱟᱝ ᱠᱚ ᱟᱸᱡᱚᱢ ᱛᱟᱭᱟ᱾ ᱚᱱᱟ ᱞᱮᱠᱟᱛᱮ ᱠᱚᱨᱱᱟᱴᱚᱠ ᱨᱮᱫᱚ ᱵᱷᱟᱨᱚᱛᱤᱭᱚ ᱡᱚᱱᱚᱛᱟ ᱫᱚᱞ ᱫᱚ ᱟᱹᱰᱤ ᱵᱟᱹᱲᱤᱡ ᱜᱮᱭ ᱦᱟᱨᱟᱣ ᱠᱟᱱᱟ᱾ ᱠᱚᱨᱱᱟᱴᱚᱠ ᱨᱮᱭᱟᱜ ᱠᱷᱚᱵᱚᱨ ᱯᱟᱥᱱᱟᱣᱮᱱ ᱥᱟᱶ ᱥᱟᱶ ᱛᱮᱜᱮ ᱟᱥᱟᱢ ᱯᱨᱚᱫᱮᱥ ᱠᱚᱝᱜᱨᱮᱥ ᱨᱮᱱ ᱥᱚᱵᱷᱟ ᱜᱚᱢᱠᱮ ᱵᱷᱩᱯᱮᱱ ᱵᱚᱨᱟ ᱦᱚᱸ ᱜᱩᱣᱟᱦᱟᱴᱤ ᱠᱷᱚᱡ ᱢᱤᱫ ᱢᱮᱥᱮᱡᱽ ᱮ ᱮᱢ ᱠᱮᱫᱟ᱾ ᱱᱤᱛ ᱵᱚᱱ ᱧᱮᱞᱟ ᱩᱱᱤ ᱪᱮᱫ ᱮ ᱨᱚᱲ ᱠᱟᱫᱟ᱾ ᱠᱚᱝᱜᱨᱮᱥ ᱫᱚᱞ, ᱟᱥᱟᱢ ᱯᱨᱚᱫᱮᱥ ᱠᱚᱝᱜᱨᱮᱥ ᱫᱚᱞ ᱨᱮᱱ ᱥᱚᱵᱷᱟ ᱜᱚᱢᱠᱮ ᱪᱮᱫ ᱮ ᱨᱚᱲ ᱠᱟᱫᱟ, ᱱᱤᱛᱚᱜ ᱩᱱᱤᱭᱟᱜ ᱨᱚᱲ ᱧᱮᱞ ᱟᱸᱡᱚᱢ ᱛᱟᱭᱟ᱾ নিশ্চিতভাৱে আমি আগৰ পৰাই অনুমান কৰিছিলোঁ যে ৰাহুল গান্ধী ডাঙৰীয়াৰ নেতৃত্বত গণতন্ত্ৰ আৰু সংবিধান বচাবৰ কাৰণে আপোচবিহীনভাৱে যিখন যুদ্ধ আৰম্ভ হৈছে, তাত ভাৰতবৰ্ষৰ মানুহে সঁহাৰি দিব। আৰু আজি কৰ্ণাটকৰ নিৰ্বাচনত এই কথা প্ৰতীয়মান হ'ল যে মোদী ডাঙৰীয়াই ৰাহুল গান্ধী ডাঙৰীয়াক লৈ যি চিন্তা কৰি পেলাই সাংসদ পদ খাৰিজ কৰিছিলে, ৰাহুল গান্ধী ডাঙৰীয়া যে অপ্ৰতিৰোধ্য, ৰাহুল গান্ধী ডাঙৰীয়াক যে ভাৰতবৰ্ষৰ, অসমৰ, কৰ্ণাটকৰ মানুহে যে বিশ্বাস কৰে, সেই কথা আজি প্ৰতীয়মান হৈছে। আৰু কৰ্ণাটকৰ যি 40% দুৰ্নীতিৰ চৰকাৰ, সেই চৰকাৰৰ বিৰুদ্ধে যিটো বাৰ্তা, সেই একেটা বাৰ্তা অসমৰ মানুহেও অসমৰ বিজেপি চৰকাৰক আহি থকা সময়ত দিব। ৰাহুল গান্ধী যি ভাৰত জোড়ো যাত্ৰা, এই যাত্ৰাই প্ৰভাৱ পেলালে নেকি? নিশ্চিতভাৱে ৰাহুল গান্ধী ডাঙৰীয়াই ভাৰত জোড়ো যাত্ৰাৰ সময়ত 55টা সমষ্টি অতিক্ৰম কৰিছিলে কৰ্ণাটকত আৰু গোটেই 55টা সমষ্টিত আমি জিকিছোঁ। 22খন ৰেলী কৰিছিলে কৰ্ণাটকত, 22খন ৰেলী কৰা গোটেইকেইটা সমষ্টিত আমি জিকিছোঁ। আৰু আমাৰ অসমৰ মুখ্যমন্ত্ৰী য'লে য'লে গৈছিলে, তাত বিজেপি শোচনীয়ভাৱে পৰাজয় হৈছে। ষ্টাৰ কেম্পেইনাৰ হিচাপে গৈছিলে কিন্তু তালৈ। তাত চবতে পৰাজয় হৈছে। আৰু অসম এছ'চিয়েশ্যন, মই অসম এছ'চিয়েশ্যনক 18 জেগাত লগ পাইছিলোঁ। তেওঁলোকে এতিয়া মোক অকণমান দেৰি আগতে কথা পাতিছে যে অসমৰ প্ৰায় লক্ষাধিক ভোটাৰে কংগ্ৰেছ দলক আমাৰ কৰ্ণাটকত সমৰ্থন কৰিছে। মই অসমীয়া ভোটাৰসকলকো ইয়াৰ পৰাই আন্তৰিক ধন্যবাদ আৰু কৃতজ্ঞতা জনাইছোঁ। আৰু আমাৰ চৰকাৰ হোৱাৰ পিছত আমাৰ অসমীয়া ভোটাৰসকলক লগ পাবলৈ মই গৈ আছোঁ। নিশ্চিতভাৱে কৰিব। 24ৰ আগতে মধ্যপ্ৰদেশ, ছত্তীশগড়, ৰাজস্থানত যি নিৰ্বাচন হ'ব, তাত একেই ফলাফল কংগ্ৰেছে দেখুৱাব। আৰু 24ত যে বিজেপি মুক্ত হ'ব, কংগ্ৰেছৰ নেতৃত্বত যে দিল্লীত চৰকাৰ হ'ব, সেই কথা আজি প্ৰতীয়মান হৈছে। কৰ্ণাটকৰ যি প্ৰদেশ কংগ্ৰেছৰ সভাপতিগৰাকী ইতিমধ্যে জয়ী হৈছে। নাই, ডি কে শিৱকুমাৰ ডাঙৰীয়া এগৰাকী অতি জনপ্ৰিয় আৰু শক্তিশালী নেতা। যোৱা 3টা বছৰ তেখেতে প্ৰদেশ কৰ্ণাটকৰ সভাপতি আছিলে। তেখেতৰ নেতৃত্বতেই, ৰাহুল গান্ধী ডাঙৰীয়াৰ নেতৃত্বত, খাৰ্গে ডাঙৰীয়াৰ নেতৃত্বত এই যি নিৰ্বাচন হৈছে, এই বিজয় আজি কৰ্ণাটকৰ ৰাইজৰ বিজয়, দেশৰ গণতন্ত্ৰ আৰু সংবিধানৰ বিজয়। Assam Focus.